ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG PG ᱨᱮᱱ ᱥᱴᱩᱰᱮᱱᱴ ᱞᱟᱹᱜᱤᱫ ᱦᱮᱞᱯᱯᱷᱩᱞ ᱠᱟᱱᱟ᱾ ᱟᱨ ᱱᱮᱴ ᱮᱠᱡᱟᱢ ᱞᱟᱹᱜᱤᱫ ᱡᱟᱦᱟᱸᱭ ᱠᱚᱯᱮ ᱯᱨᱤᱯᱮᱭᱟᱨᱚᱜ ᱠᱟᱱ ᱠᱷᱟᱱ, ᱩᱱᱠᱩ ᱞᱟᱹᱜᱤᱫ ᱦᱚᱸ ᱱᱚᱣᱟ ᱵᱷᱤᱰᱤᱭᱳ ᱫᱚ ᱦᱮᱞᱯᱯᱷᱩᱞ ᱜᱮᱭᱟ᱾ ᱛᱚᱵᱮ ᱱᱤᱛᱚᱜ ᱫᱚ ᱟᱫᱚ ᱵᱚ ᱮᱛᱚᱦᱚᱵ ᱞᱮᱜᱮ᱾ ᱯᱳᱭᱞᱳ ᱠᱩᱠᱞᱤ, ᱢᱟᱱᱣᱟ ᱠᱚᱣᱟᱜ ᱡᱤᱭᱚᱱ ᱨᱮ ᱛᱤᱱᱟᱹᱜ ᱛᱮᱛᱮᱫ ᱢᱮᱱᱟᱜᱼᱟ? ᱛᱮᱞᱟ, ᱯᱮᱭᱟ ᱛᱮᱛᱮᱫ ᱢᱮᱱᱟᱜᱼᱟ᱾ ᱤᱱᱟᱹ ᱛᱟᱭᱚᱢ, ᱡᱩᱨᱤ ᱠᱷᱟᱹᱛᱤᱨ ᱜᱟᱭᱟᱱ ᱯᱩᱛᱷᱤ ᱨᱮᱫᱚ ᱟᱥᱚᱞ ᱠᱷᱮᱞᱳᱰᱤᱭᱟᱹ ᱫᱚ ᱚᱠᱚᱭ? ᱛᱮᱞᱟ, ᱪᱟᱸᱫᱟ᱾ ᱱᱟᱞᱚᱱᱫᱟ ᱵᱤᱥᱥᱚᱵᱤᱫᱽᱫᱟᱞᱚᱭ ᱨᱮ ᱚᱠᱚᱭ ᱠᱚ ᱵᱮᱥᱤ ᱥᱤᱠᱷᱱᱟᱹᱛ ᱠᱚ ᱧᱟᱢᱮᱫ ᱛᱟᱦᱮᱸᱫ? ᱛᱮᱞᱟ, ᱵᱳᱫᱷᱚ ᱵᱷᱤᱠᱠᱷᱩᱠ᱾ ᱤᱱᱟᱹ ᱛᱟᱭᱚᱢ, ᱡᱟᱱ ᱚᱡᱷᱟ ᱫᱚ ᱟᱹᱛᱩ ᱠᱷᱚᱱ ᱫᱚ ᱫᱟᱹᱲ ᱧᱤᱨ ᱠᱮᱫᱟ, ᱢᱮᱱᱠᱷᱟᱱ ᱥᱟᱱᱛᱟᱲ ᱜᱟᱶᱛᱟ ᱨᱮ ᱰᱟᱹᱱ ᱫᱚᱠᱚ ᱛᱟᱦᱮᱸᱭᱮᱱᱟ ᱡᱟᱱ ᱦᱟᱯᱟ ᱨᱮ᱾ ᱱᱚᱣᱟ ᱠᱟᱛᱷᱟ ᱫᱚ ᱚᱠᱟ ᱠᱟᱹᱦᱱᱤ ᱨᱮ ᱚᱞ ᱢᱮᱱᱟᱜᱼᱟ? ᱛᱮᱞᱟ, ᱡᱟᱱ ᱦᱟᱯᱟ ᱠᱟᱹᱦᱱᱤ ᱨᱮ ᱚᱞ ᱢᱮᱱᱟᱜᱼᱟ᱾ ᱤᱱᱟᱹ ᱛᱟᱭᱚᱢ, ᱥᱟᱱᱛᱟᱲᱟᱜ ᱨᱚᱱᱚᱲ ᱨᱮ ᱛᱤᱱᱟᱹᱜ ᱜᱚᱴᱟᱝ ᱞᱮᱝᱜᱚ ᱥᱮ ᱡᱟᱱᱟᱝ ᱢᱮᱱᱟᱜᱼᱟ? ᱛᱮᱞᱟ, ᱯᱩᱱ ᱜᱚᱴᱟᱝ ᱡᱟᱱᱟᱝ ᱢᱮᱱᱟᱜᱼᱟ᱾ ᱤᱱᱟᱹ ᱛᱟᱭᱚᱢ, ᱢᱟᱹᱱᱢᱤ ᱠᱟᱹᱛᱷᱱᱤ ᱜᱟᱫᱮᱞ ᱯᱩᱛᱷᱤ ᱨᱮᱱ ᱥᱟᱯᱲᱟᱣᱤᱡ ᱫᱚ ᱚᱠᱚᱭ? ᱛᱮᱞᱟ, ᱰᱚᱠᱴᱚᱨ ᱠᱨᱤᱥᱱᱚ ᱪᱚᱱᱫᱨᱚ ᱴᱩᱰᱩ᱾ ᱤᱱᱟᱹ ᱛᱟᱭᱚᱢ, ᱫᱚᱞᱚᱵ ᱫᱚᱞᱚᱵ ᱥᱟᱵᱟᱫ ᱫᱚ ᱚᱠᱟ ᱨᱩᱯ ᱠᱟᱱᱟ? ᱛᱮᱞᱟ, ᱫᱷᱚᱱᱤ ᱨᱩᱯ ᱠᱟᱱᱟ᱾ ᱤᱱᱟᱹ ᱛᱟᱭᱚᱢ, ᱥᱟᱱᱛᱟᱲ ᱡᱟᱹᱛ ᱫᱚ ᱚᱠᱟ ᱯᱨᱚᱡᱟᱛᱤ ᱨᱮᱱ ᱠᱟᱱᱟ ᱠᱚ? ᱛᱮᱞᱟ, ᱯᱨᱳᱴᱳ ᱚᱥᱴᱨᱳᱞᱚᱭᱮᱰ᱾ ᱤᱱᱟᱹ ᱛᱟᱭᱚᱢ, ᱡᱟᱹᱛᱤ ᱵᱤᱜᱽᱜᱟᱱ ᱫᱚ ᱚᱠᱟ ᱵᱤᱥᱚᱭ ᱨᱮᱱᱟᱜ ᱚᱝᱜᱚ ᱠᱟᱱᱟ? ᱛᱮᱞᱟ, ᱢᱟᱱᱚᱵ ᱵᱤᱜᱽᱜᱟᱱ ᱨᱮᱱᱟᱜ ᱚᱝᱜᱚ ᱠᱟᱱᱟ᱾ ᱤᱱᱟᱹ ᱛᱟᱭᱚᱢ, ᱨᱚᱲ ᱟᱨ ᱯᱟᱹᱨᱥᱤ ᱛᱟᱞᱟᱨᱮ ᱚᱠᱟ ᱨᱮᱱᱟᱜ ᱵᱟᱹᱲᱛᱤ ᱢᱚᱦᱚᱛ ᱢᱮᱱᱟᱜᱼᱟ? ᱛᱮᱞᱟ, ᱨᱚᱱᱚᱲ᱾ ᱱᱚᱰᱮ ᱜᱮ ᱢᱩᱪᱟᱹᱫ ᱮᱱᱟ᱾ ᱟᱨ ᱱᱚᱣᱟ ᱵᱷᱤᱰᱤᱭᱳ ᱯᱳᱭᱞᱳ ᱯᱮ ᱧᱮᱞᱮᱫ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱫᱚ ᱞᱟᱭᱤᱠ ᱛᱟᱵᱚᱱ ᱯᱮ᱾ ᱟᱨᱦᱚᱸ ᱱᱚᱝᱠᱟᱱ ᱵᱷᱤᱰᱤᱭᱳ ᱞᱟᱦᱟᱨᱮ ᱧᱟᱢ ᱞᱟᱹᱜᱤᱫ ᱵᱮᱞ ᱟᱭᱠᱚᱱ ᱴᱤᱯᱟᱹᱣ ᱠᱟᱛᱮ ᱚᱞ ᱚᱯᱥᱚᱱ ᱫᱚ ᱥᱤᱞᱮᱠᱴ ᱛᱟᱵᱚᱱ ᱯᱮ᱾